ᱜᱟᱛᱮ, ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱱᱟᱦᱟᱜ ᱟᱵᱚ ᱵᱚᱞ ᱮᱱᱮᱡ ᱧᱮᱞ ᱵᱚᱱ ᱥᱮᱱᱚᱜ ᱠᱟᱱᱟ, ᱡᱟᱦᱟᱸ ᱠᱤ ᱢᱚᱞᱤᱯᱩᱥ ᱨᱮᱸᱜᱟᱲ ᱵᱮᱲᱟ᱾ ᱟᱨ ᱚᱸᱰᱮ ᱪᱮᱫ ᱞᱮᱠᱟ ᱵᱚᱞ ᱮᱱᱮᱡ ᱠᱚ ᱦᱩᱭᱩᱜ ᱠᱟᱱᱟ, ᱚᱱᱟ ᱠᱚ ᱡᱚᱛᱚ ᱦᱚᱲ ᱜᱮ ᱧᱮᱞ ᱦᱚᱪᱚ ᱵᱚᱱᱟ᱾ ᱟᱨ ᱚᱠᱚᱭ ᱠᱚ ᱯᱷᱟᱭᱱᱟᱞ ᱠᱚ ᱮᱱᱮᱡ ᱠᱟᱱᱟ, ᱩᱱᱠᱩ ᱠᱚ ᱧᱮᱞ ᱦᱚᱪᱚ ᱵᱚᱱᱟ ᱱᱟᱦᱟᱜ᱾ ᱟᱨ ᱡᱟᱦᱟᱸᱭ ᱠᱚ ᱡᱩᱫᱤ ᱵᱟᱵᱚᱱ ᱥᱮᱱ ᱟᱠᱟᱱᱟ, ᱮᱱᱠᱷᱟᱱ ᱫᱮᱞᱟ ᱵᱚᱱ ᱤᱧ ᱥᱟᱞᱟᱜ ᱛᱮᱵᱚᱱ ᱥᱮᱱᱚᱜᱼᱟ ᱟᱨ ᱡᱚᱛᱚ ᱦᱚᱲ ᱜᱮᱵᱚᱱ ᱧᱮᱞ ᱟᱹᱜᱩᱭᱟ᱾ ᱛᱚᱵᱮ ᱫᱮᱞᱟ ᱵᱚᱱ, ᱟᱹᱰᱤᱜᱟᱱ ᱵᱟᱵᱚᱱ ᱰᱮᱨᱤᱭᱟ, ᱚᱱᱛᱮ ᱜᱮᱵᱚᱱ ᱥᱮᱱ ᱞᱮᱱ ᱜᱮ᱾ ᱟᱨ ᱱᱤᱛᱚᱜ ᱫᱚ ᱱᱟᱦᱟᱜ ᱜᱟᱛᱮ ᱠᱚ, ᱟᱹᱞᱤᱧ ᱨᱮᱸᱜᱟᱲ ᱵᱮᱲᱟ ᱢᱤᱱᱤ ᱥᱴᱮᱰᱤᱭᱟᱢ ᱛᱮᱞᱤᱧ ᱥᱮᱴᱮᱨ ᱟᱠᱟᱱᱟ᱾ ᱟᱨ ᱫᱮᱞᱟ ᱵᱚᱱ ᱵᱚᱞ ᱮᱱᱮᱡ ᱠᱚᱵᱚᱱ ᱧᱮᱞᱟ ᱟᱨ ᱚᱠᱚᱭ ᱠᱚᱠᱚ ᱮᱱᱮᱡ ᱠᱟᱱᱟ, ᱡᱚᱛᱚ ᱦᱚᱲ ᱤᱧ ᱞᱟᱹᱭ ᱟᱵᱚᱱ ᱠᱟᱱᱟ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ ᱜᱨᱟᱱᱰ ᱯᱷᱟᱭᱱᱟᱞ ᱢᱚᱠᱟᱵᱞᱟ ᱵᱤᱡᱮᱥ ᱴᱟᱝᱜᱤᱭᱟᱯᱟᱲ ᱵᱚᱱᱟᱢ ᱦᱟᱸᱥᱫᱟ ᱟᱨ ᱦᱟᱸᱥᱫᱟ᱾ ᱟᱨ ᱱᱤᱛᱚᱜ ᱴᱚᱥ ᱠᱟᱹᱢᱤ ᱦᱚᱨᱟ ᱵᱤᱞᱠᱩᱞ ᱮᱛᱚᱦᱚᱵ ᱟᱠᱟᱱᱟ ᱟᱨ ᱱᱚᱣᱟ ᱴᱚᱥ ᱨᱮ ᱡᱤᱛᱠᱟᱹᱨ ᱟᱠᱟᱱᱟ ᱠᱤᱱ ᱦᱟᱸᱥᱫᱟ ᱟᱨ ᱦᱟᱸᱥᱫᱟ᱾ ᱟᱨ ᱱᱤᱛᱚᱜ ᱯᱷᱤᱞᱰ ᱮᱱᱴᱨᱤ ᱦᱩᱭᱩᱜᱼᱟ᱾ ᱟᱨ ᱱᱤᱛᱚᱜ ᱡᱟᱦᱟᱸ ᱵᱚᱱ ᱧᱮᱞᱮᱜᱼᱟ, ᱨᱮᱸᱜᱟᱲ ᱵᱮᱲᱟ ᱢᱤᱱᱤ ᱥᱴᱮᱰᱤᱭᱟᱢ ᱨᱮᱱᱟᱜ ᱜᱨᱟᱱᱰ ᱯᱷᱟᱭᱱᱟᱞ ᱢᱚᱠᱟᱵᱤᱞᱟ᱾ ᱟᱨ ᱱᱚᱣᱟ ᱜᱨᱟᱱᱰ ᱯᱷᱟᱭᱱᱟᱞ ᱢᱚᱠᱟᱵᱤᱞᱟ ᱨᱮ ᱛᱮᱦᱮᱧ ᱠᱤᱱ ᱟᱬᱜᱚ ᱟᱠᱟᱱᱟ ᱵᱤᱡᱮᱥ ᱴᱟᱝᱜᱤᱭᱟᱯᱟᱲ ᱵᱷᱟᱨᱥᱮᱥ ᱦᱟᱸᱥᱫᱟ ᱟᱨ ᱦᱟᱸᱥᱫᱟ᱾ ᱛᱚ ᱫᱮᱞᱟ ᱵᱚᱱ, ᱴᱤᱢ ᱠᱮᱯᱴᱮᱱ ᱵᱟᱱᱟᱨ ᱯᱩᱲᱤᱭᱟᱹ ᱵᱷᱤᱛᱟᱹᱨ ᱨᱮ ᱢᱚᱡᱩᱫ ᱦᱮᱱᱟᱜ ᱠᱤᱱᱟ᱾ ᱟᱨ ᱠᱤᱪᱷᱩ ᱥᱚᱢᱚᱭ ᱵᱷᱤᱛᱟᱹᱨ ᱨᱮ ᱱᱩᱝᱠᱤᱱᱟᱜ ᱮᱱᱮᱡ ᱮᱛᱚᱦᱚᱵᱚᱜᱼᱟ᱾ ᱟᱨ ᱵᱚᱞ ᱜᱩᱰᱟᱹᱣ ᱠᱮᱜᱼᱟ ᱠᱤᱱ ᱦᱟᱸᱥᱫᱟ ᱟᱨ ᱦᱟᱸᱥᱫᱟ᱾ ᱥᱟᱛᱷᱤ ᱠᱮ ᱟᱹᱰᱤ ᱟᱹᱰᱤ ᱱᱟᱯᱟᱭ ᱯᱟᱥ ᱮᱢ ᱢᱟᱠᱟᱫᱮᱭᱟ, ᱤᱠᱷᱟᱹᱱ ᱚᱱᱟ ᱵᱚᱞ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱵᱤᱡᱮᱥ ᱴᱟᱝᱜᱤᱭᱟᱯᱟᱲ᱾ ᱠᱷᱩᱵ ᱥᱩᱱᱫᱚᱨ ᱵᱷᱟᱵᱚᱨᱮ ᱠᱤᱪᱷᱩ ᱥᱚᱢᱚᱭ ᱵᱤᱛᱟᱹᱣ ᱜᱚᱫ ᱟᱠᱟᱱᱟ᱾ ᱮᱱᱮᱡ ᱟᱹᱰᱤ ᱡᱳᱨᱥᱳᱨ ᱪᱟᱹᱞᱩ ᱟᱠᱟᱱᱟ᱾ ᱴᱟᱝᱜᱤᱭᱟᱯᱟᱲ ᱚᱱᱟ ᱵᱚᱞ ᱧᱟᱢ ᱢᱟᱲᱟᱝ ᱨᱮ ᱟᱨᱦᱚᱸ ᱥᱟᱭᱤᱰ ᱞᱟᱭᱤᱱ ᱵᱟᱦᱨᱮ ᱛᱮ ᱦᱟᱸᱥᱫᱟ ᱦᱟᱸᱥᱫᱟ ᱠᱤᱱ ᱦᱮᱰ ᱵᱟᱫᱷᱮ ᱠᱮᱜᱼᱟ᱾ ᱵᱚᱞ ᱛᱷᱨᱩᱭ ᱞᱟᱹᱜᱤᱫ ᱛᱮ ᱵᱤᱡᱮᱥ ᱴᱟᱝᱜᱤᱭᱟᱯᱟᱲ ᱢᱚᱡᱩᱫ ᱢᱮᱱᱟᱜ ᱠᱤᱱᱟ᱾ ᱟᱹᱰᱤ ᱱᱟᱯᱟᱭ ᱛᱷᱨᱩ ᱥᱟᱛᱷᱤ ᱜᱮ ᱟᱹᱰᱤ, ᱟᱨᱦᱚᱸ ᱚᱱᱠᱟ ᱜᱮ ᱦᱟᱸᱥᱫᱟ ᱟᱨ ᱦᱟᱸᱥᱫᱟ ᱵᱚᱦᱚᱜ ᱨᱮ ᱵᱟᱡᱟᱣ ᱠᱟᱛᱮᱱ ᱥᱤᱫᱷᱟᱹ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱴᱟᱝᱜᱤᱭᱟᱯᱟᱲ᱾ ᱟᱹᱰᱤ ᱱᱟᱯᱟᱭ ᱛᱷᱨᱩ ᱯᱟᱥ, ᱠᱟᱨᱤ ᱯᱟᱥ ᱢᱟᱫᱽᱫᱷᱚᱢ ᱛᱮ ᱢᱟᱲᱟᱝ ᱛᱮ ᱤᱫᱤ ᱞᱟᱹᱜᱤᱫ ᱮ ᱪᱟᱦᱟᱣ ᱞᱮᱫᱼᱟ ᱴᱟᱝᱜᱤᱭᱟᱯᱟᱲ᱾ ᱧᱟᱢ ᱢᱟᱲᱟᱝ ᱨᱮ ᱦᱟᱸᱥᱫᱟ ᱟᱨ ᱦᱟᱸᱥᱫᱟ ᱟᱹᱰᱤ ᱱᱟᱯᱟᱭ ᱠᱩᱨᱩᱢᱩᱴᱩ, ᱵᱟᱹᱭ ᱵᱟᱹᱭ ᱛᱮ ᱢᱟᱲᱟᱝ ᱛᱮ ᱤᱫᱤ ᱟᱠᱟᱫ, ᱚᱠᱚᱭ ᱦᱚᱸ ᱠᱷᱮᱞᱟᱲᱤ ᱵᱟᱭ ᱮᱢ ᱟᱠᱟᱫ ᱠᱚᱣᱟ᱾ ᱴᱟᱝᱜᱤᱭᱟᱯᱟᱲ ᱢᱚᱡᱩᱫ ᱛᱟᱦᱮᱸ ᱠᱟᱱᱟ, ᱚᱱᱟ ᱵᱚᱞ ᱥᱟᱛᱷᱤ ᱠᱮ ᱟᱹᱰᱤ ᱛᱟᱞᱟ ᱯᱩᱲᱤᱭᱟᱹ ᱨᱮ ᱜᱩᱰᱟᱹᱣ ᱟᱫᱮᱭᱟᱭ᱾ ᱟᱹᱰᱤ ᱱᱟᱯᱟᱭ ᱥᱟᱛᱷᱤ ᱠᱮ ᱟᱹᱰᱤ ᱟᱨᱦᱚᱸ ᱢᱟᱲᱟᱝ ᱛᱮ ᱮᱢᱟᱭ ᱢᱮᱱᱛᱮ ᱪᱮᱥᱴᱟ ᱞᱮᱫᱼᱟ ᱦᱟᱸᱥᱫᱟ ᱟᱨ ᱦᱟᱸᱥᱫᱟ ᱢᱚᱡᱩᱫ ᱛᱟᱦᱮᱸ ᱠᱟᱱᱟ, ᱚᱱᱟ ᱵᱚᱞ ᱥᱤᱫᱷᱟᱹ ᱠᱤᱱ ᱠᱚᱞᱥᱟ ᱠᱮᱜᱼᱟ ᱴᱟᱝᱜᱤᱭᱟᱯᱟᱲ ᱠᱷᱮᱞᱟᱲᱤ ᱢᱟᱲᱟᱝ ᱛᱮ, ᱟᱨᱦᱚᱸ ᱚᱱᱠᱟ ᱠᱤᱱ ᱨᱚᱜ ᱨᱩᱣᱟᱹᱲ ᱠᱮᱜᱼᱟ ᱦᱟᱸᱥᱫᱟ᱾ ᱚᱱᱟ ᱵᱚᱞ ᱥᱤᱫᱷᱟᱹ ᱢᱟᱲᱟᱝ ᱛᱮ ᱮᱢᱟ ᱫᱮᱭᱟᱭ ᱨᱟᱭᱤᱴ ᱟᱣᱩᱴ ᱩᱫᱮᱥ ᱛᱮ, ᱚᱱᱟ ᱵᱚᱞ ᱨᱟᱭᱤᱴ ᱟᱣᱩᱴ ᱥᱤᱫᱷᱟᱹ ᱠᱤᱱ ᱠᱚᱞᱥᱟ ᱞᱮᱜᱼᱟ, ᱤᱠᱷᱟᱹᱱ ᱚᱱᱟ ᱵᱚᱞ ᱦᱟᱸᱥᱫᱟ ᱟᱨ ᱦᱟᱸᱥᱫᱟ ᱢᱚᱡᱩᱫ ᱰᱤᱯᱷᱮᱱᱰᱚᱨ ᱚᱱᱟ ᱠᱤᱱ ᱠᱚᱞᱥᱟ ᱨᱩᱣᱟᱹᱲ ᱠᱮᱜᱼᱟ ᱟᱨᱦᱚᱸ ᱰᱮᱧᱡᱟᱨ ᱡᱳᱱ ᱠᱷᱚᱱ ᱛᱟᱞᱟ ᱯᱩᱲᱤᱭᱟᱹ ᱛᱮ᱾ ᱥᱤᱫᱷᱟᱹ ᱚᱱᱟ ᱵᱚᱞ ᱥᱟᱭᱤᱰ ᱞᱟᱭᱤᱱ ᱥᱩᱨ ᱨᱮ ᱵᱚᱞ ᱜᱷᱚᱯᱚ ᱜᱷᱚᱡᱚ ᱵᱷᱤᱛᱟᱹᱨ ᱨᱮ ᱦᱟᱸᱥᱫᱟ ᱟᱨ ᱦᱟᱸᱥᱫᱟ ᱠᱤᱱ ᱠᱚᱞᱥᱟ ᱞᱮᱜᱼᱟ, ᱤᱠᱷᱟᱹᱱ ᱚᱱᱟ ᱵᱚᱞ ᱦᱟᱸᱥᱫᱟ ᱴᱷᱮᱱ ᱜᱮ ᱢᱮᱱᱟᱜᱼᱟ, ᱵᱟᱝᱜᱮ ᱚᱱᱟ ᱵᱚᱞ ᱦᱮᱰ ᱵᱚᱞ ᱨᱮᱱᱟᱜ ᱱᱤᱨᱫᱮᱥ᱾ ᱟᱨ ᱦᱮᱰ ᱵᱚᱞ ᱟᱹᱰᱤ ᱱᱟᱯᱟᱭ ᱠᱤᱱ ᱠᱚᱞᱥᱟ ᱠᱮᱜᱼᱟ᱾ ᱚᱱᱟ ᱵᱚᱞ ᱥᱤᱫᱷᱟᱹ ᱠᱤᱱ ᱪᱮᱛᱟᱱ ᱛᱮᱠᱤᱱ ᱮᱢ ᱠᱮᱜᱼᱟ ᱵᱤᱡᱮᱥ ᱴᱟᱝᱜᱤᱭᱟᱯᱟᱲ ᱠᱷᱮᱞᱟᱲᱤ᱾ ᱧᱟᱢ ᱢᱟᱲᱟᱝ ᱨᱮ ᱪᱮᱫ ᱠᱤᱱ ᱪᱤᱠᱟᱹᱭᱮᱜᱼᱟ ᱦᱟᱸᱥᱫᱟ ᱟᱨ ᱦᱟᱸᱥᱫᱟ, ᱚᱱᱟ ᱟᱨᱦᱚᱸ ᱠᱤᱱ ᱠᱚᱞᱥᱟ ᱨᱩᱣᱟᱹᱲ ᱠᱮᱜᱼᱟ ᱦᱟᱸᱥᱫᱟ ᱟᱨ ᱦᱟᱸᱥᱫᱟ᱾ ᱟᱹᱰᱤ ᱱᱟᱯᱟᱭ ᱠᱟᱨᱤ ᱯᱟᱥ ᱢᱟᱫᱽᱫᱷᱚᱢ ᱛᱮ ᱟᱨᱦᱚᱸ ᱚᱱᱠᱟ ᱜᱮ ᱵᱤᱡᱮᱥ ᱴᱟᱝᱜᱤᱭᱟᱯᱟᱲ ᱪᱮᱛᱟᱱ ᱛᱮᱠᱚ ᱠᱚᱞᱥᱟ ᱨᱩᱣᱟᱹᱲ ᱞᱮᱜᱼᱟ᱾ ᱟᱨᱦᱚᱸ ᱚᱱᱟ ᱵᱚᱞ ᱦᱟᱸᱥᱫᱟ ᱟᱨ ᱦᱟᱸᱥᱫᱟ ᱜᱮ ᱵᱚᱞᱮ ᱧᱟᱢ ᱟᱠᱟᱫ, ᱚᱠᱚᱭ ᱦᱚᱸ ᱵᱟᱭ ᱮᱢ ᱟᱠᱟᱫ ᱠᱚᱣᱟ᱾ ᱟᱹᱰᱤ ᱱᱟᱯᱟᱭ ᱠᱟᱨᱤ ᱯᱟᱥ ᱢᱟᱫᱽᱫᱷᱚᱢ ᱛᱮ ᱢᱟᱲᱟᱝ ᱛᱮ ᱤᱫᱤ ᱞᱟᱹᱜᱤᱫ ᱪᱟᱦᱟᱣ ᱟᱠᱟᱫ ᱵᱤᱡᱮᱥ ᱴᱟᱝᱜᱤᱭᱟᱯᱟᱲ ᱠᱷᱮᱞᱟᱲᱤ ᱵᱟᱨᱭᱟ ᱠᱤᱱ ᱫᱟᱹᱲ ᱟᱠᱟᱫᱼᱟ, ᱵᱚᱞ ᱠᱤᱱ ᱨᱮᱡ ᱫᱟᱲᱮᱭᱟᱜ ᱠᱟᱱᱟ ᱥᱮ ᱵᱟᱝᱟ, ᱚᱱᱟ ᱵᱚᱞ ᱥᱤᱫᱷᱟᱹ ᱢᱟᱲᱟᱝ ᱛᱮᱠᱤᱱ ᱠᱚᱞᱥᱟ ᱠᱮᱜᱼᱟ ᱴᱟᱝᱜᱤᱭᱟᱯᱟᱲ ᱠᱷᱮᱞᱟᱲᱤ᱾ ᱚᱱᱟ ᱵᱚᱞ ᱴᱟᱝᱜᱤᱭᱟᱯᱟᱲ ᱧᱟᱢ ᱢᱟᱲᱟᱝ ᱨᱮ ᱟᱨᱦᱚᱸ ᱦᱟᱸᱥᱫᱟ ᱦᱟᱸᱥᱫᱟ ᱠᱤᱱ ᱠᱚᱞᱥᱟ ᱞᱮᱜᱼᱟ, ᱤᱠᱷᱟᱹᱱ ᱚᱱᱟ ᱵᱚᱞ ᱴᱟᱝᱜᱤᱭᱟᱯᱟᱲ ᱠᱷᱮᱞᱟᱲᱤᱭᱟᱜ ᱦᱚᱲᱢᱚ ᱨᱮ ᱵᱟᱡᱟᱣ ᱠᱟᱛᱮᱱ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱦᱟᱸᱥᱫᱟ ᱟᱨ ᱦᱟᱸᱥᱫᱟ᱾ ᱠᱷᱩᱵ ᱥᱩᱱᱫᱚᱨ ᱪᱟᱞᱟᱠ ᱪᱟᱯᱟ ᱦᱟᱸᱥᱫᱟ ᱟᱨ ᱦᱟᱸᱥᱫᱟ᱾ ᱚᱱᱟ ᱵᱚᱞ ᱟᱨᱦᱚᱸ ᱚᱱᱟ ᱤᱛᱤᱢᱚᱫᱽᱫᱷᱮ ᱨᱮ ᱯᱷᱟᱩᱞ ᱨᱮᱱᱟᱜ ᱱᱤᱨᱫᱮᱥ ᱟᱨ ᱯᱷᱟᱩᱞ ᱨᱮᱱᱟᱜ ᱫᱟᱜ ᱠᱚᱠᱤᱱ ᱧᱟᱢ ᱠᱮᱜᱼᱟ ᱵᱤᱡᱮᱥ ᱴᱟᱝᱜᱤᱭᱟᱯᱟᱲ᱾ ᱠᱷᱩᱵ ᱥᱩᱱᱫᱚᱨ ᱵᱷᱟᱵᱚᱨᱮ ᱮᱱᱮᱡ ᱡᱟᱹᱨᱤ ᱫᱚᱦᱚ ᱟᱠᱟᱱᱟ ᱱᱩᱠᱤᱱ ᱵᱟᱱᱟᱨ ᱴᱤᱢ ᱠᱮᱯᱴᱮᱱᱟᱜ᱾ ᱱᱚᱣᱟ ᱫᱚ ᱱᱟᱦᱟᱜ ᱜᱨᱟᱱᱰ ᱯᱷᱟᱭᱱᱟᱞ ᱢᱳᱠᱟᱵᱤᱞᱟ ᱠᱟᱱᱟ᱾ ᱟᱨ ᱱᱚᱣᱟ ᱨᱮ ᱡᱟᱦᱟᱸᱭ ᱠᱤᱱ ᱪᱟᱢᱯᱤᱭᱟᱱᱚᱜᱼᱟ, ᱩᱱᱤ ᱥᱤᱫᱷᱟᱹ ᱮᱛᱚᱦᱚᱵ ᱯᱨᱟᱭᱤᱡᱽ ᱤᱫᱤ ᱞᱟᱹᱜᱤᱫ ᱠᱤᱱ ᱦᱟᱠᱫᱟᱨᱚᱜᱼᱟ᱾ ᱟᱨ ᱚᱱᱟ ᱵᱚᱞ ᱟᱹᱰᱤ ᱱᱟᱯᱟᱭ ᱥᱤᱫᱷᱟᱹ ᱠᱤᱱ ᱠᱚᱞᱥᱟ ᱠᱮᱜᱼᱟ ᱦᱟᱸᱥᱫᱟ ᱦᱟᱸᱥᱫᱟ, ᱵᱤᱞᱠᱩᱞ ᱥᱤᱢᱟ ᱨᱮᱠᱷᱟ ᱵᱟᱦᱨᱮ, ᱟᱣᱩᱴ᱾ ᱟᱣᱩᱴ ᱛᱷᱨᱳ ᱞᱟᱹᱜᱤᱫ ᱴᱟᱝᱜᱤᱭᱟᱯᱟᱲ ᱢᱚᱡᱩᱫ ᱮᱱᱟᱭᱟ᱾ ᱥᱟᱛᱷᱤ ᱠᱷᱤᱞᱟᱲᱤ 5 ᱱᱚᱢᱵᱚᱨ ᱟᱹᱰᱤ ᱱᱟᱯᱟᱭ ᱪᱟᱯᱟᱫ ᱟᱫᱮᱭᱟᱭ ᱚᱱᱟ ᱵᱚᱞ, ᱟᱨᱦᱚᱸ ᱵᱮᱠ ᱯᱟᱥ ᱮ ᱮᱢᱟᱭᱟ ᱢᱮᱱᱛᱮ, ᱤᱠᱷᱟᱹᱱ ᱚᱱᱟ ᱵᱚᱞ ᱟᱡ ᱜᱮ ᱱᱤᱡᱮ ᱠᱟᱨᱤ ᱯᱟᱥ ᱢᱟᱫᱽᱫᱷᱚᱢ ᱛᱮ ᱢᱟᱲᱟᱝ ᱛᱮ ᱤᱫᱤ ᱟᱠᱟᱫ, ᱟᱹᱰᱤ ᱱᱟᱯᱟᱭ ᱫᱨᱩᱛᱚ ᱜᱚᱛᱤ ᱨᱮ, ᱤᱠᱷᱟᱹᱱ ᱥᱚᱴᱷᱤᱠ ᱵᱷᱟᱵᱚ ᱨᱮ ᱵᱟᱝ ᱮ ᱮᱨᱮᱲ ᱫᱟᱲᱮᱭᱟᱫ ᱠᱤᱱᱟ᱾ ᱦᱟᱸᱥᱫᱟ ᱦᱟᱸᱥᱫᱟ ᱠᱷᱤᱞᱟᱲᱤ ᱟᱹᱰᱤ ᱱᱟᱯᱟᱭ ᱚᱱᱟ ᱠᱤᱱ ᱠᱚᱞᱥᱟ ᱠᱮᱜᱼᱟ, ᱟᱨᱦᱚᱸ ᱢᱚᱡᱩᱫ ᱛᱟᱦᱮᱸ ᱠᱟᱱᱟᱭ ᱵᱤᱡᱮᱮᱥ ᱴᱟᱝᱜᱤᱭᱟᱯᱟᱲ ᱠᱷᱤᱞᱟᱲᱤ, ᱟᱹᱰᱤ ᱱᱟᱯᱟᱭ ᱜᱚᱲᱟᱣᱟᱫᱮᱭᱟ ᱞᱮᱯᱷᱴ᱾ ᱚᱱᱟ ᱵᱚᱞ ᱪᱮᱫ ᱠᱤᱱ ᱪᱮᱠᱟᱭᱟ? ᱞᱮᱯᱷᱴ ᱟᱣᱩᱴ, ᱚᱱᱟ ᱵᱚᱞ ᱞᱮᱯᱷᱴ ᱤᱱ ᱮ ᱮᱢᱟᱫᱮᱭᱟ, ᱞᱮᱯᱷᱴ ᱤᱱ ᱥᱤᱫᱷᱟᱹ ᱟᱨᱦᱚᱸᱭ ᱮᱢᱟᱫᱮᱭᱟ ᱥᱟᱛᱷᱤ ᱠᱷᱤᱞᱟᱲᱤ, ᱟᱨᱦᱚᱸ ᱚᱱᱟ ᱵᱚᱞ ᱞᱮᱯᱷᱴ ᱤᱱ 5 ᱱᱚᱢᱵᱚᱨ ᱠᱷᱤᱞᱟᱲᱤ, ᱚᱱᱟ ᱵᱚᱞ ᱪᱮᱫ ᱠᱤᱱ ᱪᱮᱠᱟᱭᱟ? ᱠᱟᱨᱤ ᱯᱟᱥ ᱢᱟᱫᱽᱫᱷᱚᱢ ᱛᱮ ᱢᱟᱲᱟᱝ ᱛᱮᱠᱤᱱ ᱤᱫᱤᱭᱟ, ᱟᱨᱦᱚᱸᱭ ᱮᱢᱟᱫᱮᱭᱟ ᱞᱮᱯᱷᱴ ᱤᱱ, ᱚᱱᱟ ᱵᱚᱞ ᱚᱠᱚᱭᱮ ᱮᱢᱟᱭᱟ, ᱚᱠᱚᱭ ᱫᱚ ᱵᱟᱝᱟ, ᱥᱤᱫᱷᱟᱹ ᱨᱟᱭᱤᱴ ᱟᱣᱩᱴ ᱴᱷᱮᱱ ᱠᱤᱱ ᱵᱚᱞ ᱠᱤᱱ ᱜᱩᱰᱨᱟᱹᱣ ᱠᱮᱜᱼᱟ᱾ ᱨᱟᱭᱤᱴ ᱟᱣᱩᱴ, ᱚᱱᱟ ᱵᱚᱞ ᱟᱹᱰᱤ ᱱᱟᱯᱟᱭ ᱵᱮᱠ ᱯᱟᱥ ᱢᱟᱫᱽᱫᱷᱚᱢ ᱛᱮ ᱥᱟᱛᱷᱤ ᱠᱷᱤᱞᱟᱲᱤ ᱮᱱᱮᱡ ᱮᱭᱟᱭ᱾ ᱚᱸᱰᱮ ᱢᱚᱡᱩᱫ ᱛᱮ ᱦᱟᱸᱥᱫᱟ ᱦᱟᱸᱥᱫᱟ ᱛᱟᱦᱮᱸ ᱠᱟᱱᱟ, ᱟᱨᱦᱚᱸ ᱚᱱᱟ ᱵᱚᱞ ᱥᱤᱫᱷᱟᱹ ᱢᱮᱱ ᱰᱤᱯᱷᱮᱱᱰᱚᱨ ᱞᱮᱠᱟ ᱛᱮᱠᱤᱱ ᱜᱩᱰᱨᱟᱹᱣ ᱟᱫᱮᱭᱟ ᱴᱟᱝᱜᱤᱭᱟᱯᱟᱲ ᱠᱷᱤᱞᱟᱲᱤ᱾ ᱧᱟᱢ ᱢᱟᱲᱟᱝ ᱨᱮ ᱟᱨᱦᱚᱸ ᱦᱟᱸᱥᱫᱟ ᱦᱟᱸᱥᱫᱟ ᱤᱫᱤ ᱠᱮᱜᱼᱟ, ᱦᱩᱭ ᱛᱚ ᱵᱤᱯᱚᱫ ᱦᱩᱭ ᱫᱟᱲᱮᱭᱟᱜᱼᱟ ᱵᱤᱡᱮᱮᱥ ᱴᱟᱝᱜᱤᱭᱟᱯᱟᱲ ᱞᱟᱹᱜᱤᱫ ᱛᱮ, ᱤᱠᱷᱟᱹᱱ ᱚᱱᱟ ᱵᱚᱞ ᱵᱟᱝᱜᱮ ᱦᱟᱸᱥᱫᱟ ᱦᱟᱸᱥᱫᱟ ᱴᱷᱤᱠ ᱵᱷᱟᱵᱚ ᱨᱮ ᱵᱟᱝ ᱠᱤᱱ ᱵᱮᱱᱟᱣ ᱦᱚᱪᱚᱣᱟᱫᱮᱭᱟ᱾ ᱴᱟᱝᱜᱤᱭᱟᱯᱟᱲ ᱠᱷᱤᱞᱟᱲᱤ ᱢᱚᱡᱽ ᱛᱟᱦᱮᱸ ᱠᱟᱱᱟᱭ, ᱚᱱᱟ ᱵᱚᱞ ᱟᱨᱦᱚᱸ ᱠᱤᱱ ᱜᱷᱚᱯ ᱜᱷᱚᱸᱡᱚ ᱵᱷᱤᱛᱟᱹᱨ ᱨᱮ ᱥᱟᱭᱤᱰ ᱞᱟᱭᱤᱱ ᱥᱩᱨ ᱨᱮ ᱚᱸᱰᱮ ᱠᱤᱱ ᱨᱮᱯᱮᱡ ᱠᱟᱱᱟ᱾ ᱵᱚᱞ ᱟᱨᱦᱚᱸ ᱦᱟᱸᱥᱫᱟ ᱦᱟᱸᱥᱫᱟ ᱤᱫᱤ ᱠᱮᱜᱼᱟ ᱵᱟᱹᱭ ᱵᱟᱹᱭ ᱛᱮ ᱢᱟᱲᱟᱝ ᱛᱮ᱾ ᱟᱹᱰᱤ ᱱᱟᱯᱟᱭ ᱠᱩᱨᱩᱢᱩᱴᱩ ᱦᱟᱸᱥᱫᱟ ᱦᱟᱸᱥᱫᱟ, ᱚᱱᱟ ᱵᱚᱞ ᱚᱠᱚᱭ ᱦᱚᱸ ᱵᱟᱭ ᱮᱢᱟᱜᱟᱫ ᱠᱚᱣᱟ᱾ ᱪᱮᱫ ᱠᱤᱱ ᱪᱤᱠᱟᱹᱭᱟ? ᱦᱟᱸᱥᱫᱟ ᱦᱟᱸᱥᱫᱟ ᱟᱨ ᱥᱤᱫᱷᱟᱹ ᱠᱤᱱ ᱠᱚᱞᱥᱟ ᱞᱮᱜᱼᱟ ᱛᱟᱦᱮᱱ, ᱤᱠᱷᱟᱹᱱ ᱢᱚᱡᱩᱫ ᱛᱟᱦᱮᱸ ᱠᱟᱱᱟ ᱴᱟᱝᱜᱤᱭᱟᱯᱟᱲ ᱰᱤᱯᱷᱮᱱᱰᱚᱨ, ᱚᱱᱟ ᱰᱮᱧᱡᱟᱨ ᱡᱳᱱ ᱠᱷᱚᱱ ᱥᱤᱫᱷᱟᱹ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱳ᱾ ᱦᱟᱸᱥᱫᱟ ᱦᱟᱸᱥᱫᱟ ᱠᱷᱩᱵ ᱥᱩᱱᱫᱚᱨ ᱵᱷᱟᱵᱚ ᱨᱮ ᱠᱤᱪᱷᱤ ᱥᱚᱢᱚᱭ ᱮᱱᱮᱡ ᱪᱟᱞᱟᱣ ᱟᱠᱟᱱᱟ, ᱛᱟᱞᱟ ᱵᱟᱨᱟᱵᱟᱹᱨᱤ ᱚᱠᱛᱚ ᱥᱮᱴᱮᱨ ᱪᱟᱵᱟᱭᱮᱱᱟ᱾ ᱛᱚ ᱟᱹᱰᱤ ᱱᱟᱯᱟᱭ ᱧᱮᱞᱚᱜ ᱠᱟᱱᱟ, ᱡᱟᱦᱟᱸ ᱦᱟᱸᱥᱫᱟ ᱦᱟᱸᱥᱫᱟ ᱴᱟᱝᱜᱤᱭᱟᱯᱟᱲ ᱵᱤᱯᱚᱠᱠᱷᱚ ᱨᱮ ᱱᱟᱥᱮᱱᱟᱜ ᱪᱮᱛᱟᱱ ᱨᱮᱠᱤᱱ ᱮᱱᱮᱡ ᱠᱟᱱᱟ ᱟᱨ ᱴᱟᱝᱜᱤᱭᱟᱯᱟᱲ ᱱᱟᱥᱮᱱᱟᱜ ᱞᱟᱛᱟᱨ ᱨᱮ ᱮᱱᱮᱡ ᱠᱟᱱᱟᱭ᱾ ᱛᱚ ᱮᱱᱛᱮ ᱨᱮᱦᱚᱸ ᱜᱮ ᱚᱠᱚᱭ ᱦᱚᱸ ᱚᱠᱟ ᱯᱟᱥᱴᱟ ᱜᱚᱯᱚᱞ ᱵᱟᱹᱠᱤᱱ ᱮᱢ ᱟᱠᱟᱱᱟ᱾ ᱟᱨ ᱱᱤᱛᱚᱝ ᱦᱟᱯ ᱴᱟᱭᱤᱢ ᱯᱚᱨᱮ ᱠᱤᱪᱷᱩ ᱥᱚᱢᱚᱭ ᱮᱱᱮᱡ ᱥᱮᱱ ᱟᱠᱟᱱᱟ ᱟᱨ ᱚᱠᱚᱭ ᱦᱚᱸ ᱚᱠᱟ ᱯᱟᱥᱴᱟ ᱱᱤᱛᱚᱝ ᱫᱷᱟᱹᱨᱤᱡ ᱛᱮ ᱜᱳᱞ ᱵᱟᱹᱠᱤᱱ ᱮᱯᱮᱢ ᱟᱠᱟᱱᱟ᱾ ᱱᱤᱛᱚᱜ ᱦᱟᱸᱥᱫᱟ ᱟᱨ ᱦᱟᱸᱥᱫᱟ ᱰᱤᱯᱷᱮᱱᱰᱚᱨ ᱵᱮᱜᱤ ᱥᱚᱴ ᱞᱮᱠᱟᱛᱮ ᱥᱤᱫᱷᱟᱹ ᱞᱚᱢᱵᱟ ᱠᱤᱱ ᱠᱤᱠ ᱠᱮᱜᱼᱟ ᱛᱟᱞᱟ ᱯᱩᱲᱤᱭᱟᱹ ᱨᱮ ᱵᱚᱞ᱾ ᱴᱟᱝᱜᱤᱭᱟᱯᱟᱲ ᱢᱚᱡᱩᱫ ᱵᱚᱞ ᱴᱷᱤᱠ ᱵᱷᱟᱵᱚ ᱨᱮ ᱵᱟᱭ ᱥᱟᱵ ᱫᱟᱲᱮᱭᱟᱫᱟ᱾ ᱦᱟᱸᱥᱫᱟ ᱟᱨ ᱦᱟᱸᱥᱫᱟ ᱚᱱᱟ ᱵᱚᱞ ᱠᱤᱱ ᱥᱟᱵ ᱠᱮᱜᱼᱟ᱾ ᱵᱟᱹᱭ ᱵᱟᱹᱭᱛᱮ ᱢᱟᱲᱟᱝ ᱛᱮ ᱤᱫᱤ ᱞᱟᱹᱜᱤᱫ ᱠᱤᱱ ᱪᱟᱦᱟᱣ ᱟᱠᱟᱫᱼᱟ ᱦᱟᱸᱥᱫᱟ ᱟᱨ ᱦᱟᱸᱥᱫᱟ᱾ ᱟᱹᱰᱤ ᱱᱟᱯᱟᱭ ᱚᱱᱟ ᱵᱚᱞ ᱢᱟᱲᱟᱝ ᱛᱮᱠᱤᱱ ᱠᱚᱞᱥᱟᱞᱮᱜᱼᱟ᱾ ᱤᱠᱷᱟᱹᱱ ᱠᱳᱱᱳᱥᱤ ᱵᱤᱯᱚᱫ ᱵᱟᱹᱱᱩᱜᱼᱟ᱾ ᱚᱱᱟ ᱵᱚᱞ ᱴᱟᱝᱜᱽᱨᱤᱭᱟᱯᱟᱲ ᱟᱨᱦᱚᱸ ᱠᱚ ᱠᱚᱞᱥᱟ ᱨᱩᱣᱟᱹᱲ ᱠᱮᱜᱼᱟ᱾ ᱴᱟᱝᱜᱽᱨᱤᱭᱟᱯᱟᱲ ᱚᱱᱟ ᱵᱚᱞᱮ ᱧᱟᱢ ᱟᱠᱟᱫ ᱜᱮᱭᱟ, ᱚᱠᱚᱭ ᱦᱚᱸ ᱵᱟᱭ ᱮᱢ ᱟᱠᱟᱫ ᱠᱚᱣᱟ᱾ ᱟᱹᱰᱤ ᱱᱟᱯᱟᱭ ᱠᱟᱨᱤ ᱯᱟᱥ ᱢᱟᱫᱽᱫᱷᱚᱢ ᱛᱮ ᱢᱟᱲᱟᱝ ᱛᱮ ᱤᱫᱤ ᱟᱠᱟᱫᱼᱟ᱾ ᱪᱮᱫ ᱮ ᱪᱮᱠᱟᱭᱮᱜᱼᱟ? ᱟᱨ ᱥᱤᱫᱷᱟᱹ ᱠᱤᱱ ᱠᱚᱞᱥᱟᱞᱮᱜᱼᱟ᱾ ᱤᱠᱷᱟᱹᱱ ᱠᱳᱱᱳᱥᱤ ᱵᱤᱯᱚᱫ ᱵᱟᱹᱱᱩᱜᱼᱟ᱾ ᱜᱳᱞ ᱞᱟᱭᱤᱱ ᱠᱷᱚᱱ ᱟᱹᱰᱤ ᱵᱟᱦᱨᱮ ᱛᱮ ᱵᱮᱠ ᱥᱚᱴ ᱦᱟᱸᱥᱫᱟ ᱟᱨ ᱦᱟᱸᱥᱫᱟ᱾ ᱠᱷᱩᱵ ᱥᱩᱱᱫᱚᱨ ᱵᱷᱟᱵᱚᱨᱮ ᱮᱱᱮᱡ ᱡᱟᱹᱨᱤ ᱫᱚᱦᱚ ᱟᱠᱟᱱᱟ ᱱᱚᱣᱟ ᱨᱮᱸᱜᱟᱲ ᱵᱮᱲᱟ ᱢᱤᱱᱤ ᱥᱴᱮᱰᱤᱭᱟᱢ ᱨᱮ᱾ ᱛᱮᱦᱮᱧ ᱱᱚᱣᱟ ᱢᱩᱪᱟᱹᱫ ᱢᱟᱦᱟ ᱨᱮ ᱜᱨᱟᱱᱰ ᱯᱷᱟᱭᱱᱟᱞ ᱞᱮᱠᱟ ᱛᱮᱠᱤᱱ ᱟᱬᱜᱚ ᱟᱠᱟᱱᱟ ᱵᱤᱡᱮᱥ ᱴᱟᱝᱜᱽᱨᱤᱭᱟᱯᱟᱲ ᱵᱚᱱᱟᱢ ᱦᱟᱸᱥᱫᱟ ᱟᱨ ᱦᱟᱸᱥᱫᱟ᱾ ᱛᱚ ᱱᱤᱛᱚᱜ ᱠᱤᱪᱷᱤ ᱚᱠᱛᱚ ᱢᱮᱱᱟᱜᱼᱟ ᱮᱱᱮᱡ ᱢᱩᱪᱟᱹᱫᱚᱜ ᱞᱟᱹᱜᱤᱫ, ᱟᱨ ᱱᱟᱥᱮ ᱩᱲᱤᱡ ᱠᱷᱟᱱ ᱜᱮ ᱱᱟᱦᱟᱜ ᱮᱱᱮᱡ ᱢᱩᱪᱟᱹᱫᱚᱜᱼᱟ᱾ ᱡᱟᱦᱟᱸ ᱵᱩᱡᱷᱟᱹᱜ ᱠᱟᱱᱟ, ᱮᱱᱮᱡ ᱱᱤᱛᱚᱜ ᱫᱷᱟᱹᱨᱤᱡ ᱦᱚᱸ ᱵᱚᱨᱟᱵᱚᱨ ᱨᱮᱜᱮ ᱢᱮᱱᱟᱜᱼᱟ, ᱚᱠᱚᱭ ᱦᱚᱸ ᱚᱠᱟ ᱯᱟᱥᱴᱟ ᱜᱳᱞ ᱵᱟᱹᱠᱤᱱ ᱮᱯᱮᱢ ᱟᱠᱟᱱᱟ᱾ ᱪᱤᱠᱟᱹᱛᱮ ᱯᱷᱟᱭᱱᱟᱞ ᱢᱳᱠᱟᱵᱤᱞᱟ ᱫᱚ ᱵᱟᱱᱟᱨ ᱴᱤᱢᱟᱜ ᱜᱮ ᱢᱚᱡᱩᱛ ᱮᱱᱮᱡ ᱠᱷᱟᱹᱛᱤᱨ ᱛᱮ ᱛᱮᱦᱮᱧ ᱱᱚᱰᱮ ᱜᱨᱟᱱᱰ ᱯᱷᱟᱭᱱᱟᱞ ᱢᱳᱠᱟᱵᱤᱞᱟ ᱠᱤᱱ ᱨᱟᱠᱟᱵ ᱟᱠᱟᱱᱟ᱾ ᱟᱨ ᱱᱚᱣᱟ ᱜᱨᱟᱱᱰ ᱯᱷᱟᱭᱱᱟᱞ ᱨᱮ ᱚᱱᱠᱟ ᱞᱟᱜᱮ ᱜᱳᱞᱚᱜᱼᱟ ᱟᱨ ᱢᱤᱫᱴᱟᱝ ᱴᱤᱢᱮ ᱦᱮᱨᱟᱣᱼᱟ, ᱚᱱᱟ ᱫᱚ ᱚᱥᱚᱢᱵᱷᱚᱵ ᱜᱮᱭᱟ᱾ ᱛᱚ ᱚᱱᱠᱟ ᱜᱮ ᱥᱤᱫᱷᱟᱹ ᱠᱤᱱ ᱠᱚᱞᱥᱟ ᱠᱮᱜᱼᱟ ᱟᱨᱦᱚᱸ ᱦᱟᱸᱥᱫᱟ ᱟᱨ ᱦᱟᱸᱥᱫᱟ᱾ ᱟᱨ ᱤᱛᱤᱢᱚᱫᱽᱫᱷᱚ ᱨᱮ ᱮᱱᱮᱡ ᱨᱮᱱᱟᱜ